ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱫᱟᱹᱧ ᱚᱵᱚᱱᱤᱠᱟᱱᱛᱚ ᱢᱩᱨᱢᱩ᱾ ᱜᱩᱡᱽᱨᱟᱴ ᱥᱟᱸᱜᱷᱟᱨ ᱨᱮᱭᱟᱜ ᱫᱚᱥᱟᱨ ᱢᱟᱦᱟ ᱨᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱮᱦᱮᱧ ᱠᱮᱵᱷᱤᱰᱤᱭᱟ ᱨᱮ ᱢᱤᱥᱚᱱ ᱞᱟᱭᱤᱯᱷ ᱩᱰᱷᱟᱹᱣ ᱥᱟᱹᱜᱩᱱ ᱟᱠᱟᱫᱟ᱾ ᱯᱚᱨᱤᱵᱮᱥ ᱵᱟᱧᱪᱟᱣ ᱥᱟᱶᱛᱮ ᱨᱟᱹᱠᱷᱤ ᱡᱚᱜᱟᱣ ᱫᱤᱥᱟᱹᱛᱮ ᱵᱷᱟᱨᱚᱛ ᱟᱹᱭᱩᱨ ᱛᱮ ᱡᱮᱜᱮᱛ ᱠᱷᱚᱱ ᱟᱸᱫᱳᱲ ᱨᱮ ᱛᱮᱭᱟᱨᱚᱜᱼᱟ ᱱᱚᱣᱟ ᱢᱤᱥᱚᱱ ᱞᱟᱭᱤᱯᱷᱥᱴᱟᱭᱤᱞ ᱯᱷᱚᱨ ᱮᱱᱵᱷᱟᱭᱨᱚᱱᱢᱮᱱᱴ ᱟᱠᱷᱲᱟ᱾ ᱢᱟᱱᱚᱛᱟᱱ ᱢᱳᱫᱤ ᱫᱚ ᱛᱮᱦᱮᱧ ᱨᱟᱥᱴᱨᱚ ᱥᱚᱝᱜᱷᱚ ᱨᱮᱱ ᱢᱟᱦᱟᱥᱚᱪᱤᱵᱽ ᱟᱱᱛᱳᱱᱤᱭᱳ ᱜᱩᱛᱮᱨᱟᱥ ᱥᱟᱶᱛᱮ ᱫᱩᱲᱩᱵ ᱧᱟᱯᱟᱢ ᱞᱮᱱᱟ᱾ ᱚᱱᱟ ᱛᱟᱭᱚᱢ ᱵᱤᱫᱮᱥ ᱢᱚᱱᱛᱨᱚᱠᱟᱜ ᱥᱟᱯᱲᱟᱣ ᱛᱮ ᱢᱤᱥᱚᱱ ᱨᱮᱱ ᱜᱟᱹᱞᱤᱢ ᱠᱚᱣᱟᱜ 10 ᱟᱱᱟᱜ ᱡᱚᱢᱮᱞᱟᱭ ᱨᱮ ᱵᱷᱟᱥᱚᱱ ᱮᱢ ᱨᱮᱭᱟᱜ ᱠᱟᱛᱷᱟ᱾ ᱯᱮ ᱢᱟᱦᱟ ᱨᱮ ᱚᱱᱟ ᱥᱟᱸᱜᱷᱟᱨ ᱨᱮ ᱡᱩᱫᱟᱹ ᱡᱩᱫᱟᱹ ᱫᱤᱥᱚᱢ ᱨᱮᱱ ᱨᱟᱥᱴᱨᱚᱫᱩᱛ, ᱦᱟᱭ ᱠᱚᱢᱤᱥᱚᱱᱟᱨ ᱥᱟᱶᱛᱮ 100 ᱜᱚᱴᱟᱝ ᱠᱷᱚᱱᱟᱜ ᱦᱚᱸ ᱰᱷᱮᱨ ᱵᱷᱟᱨᱚᱛᱤᱭᱚ ᱢᱤᱥᱚᱱ ᱨᱮᱱ ᱢᱟᱲᱛᱮ ᱠᱚ ᱢᱚᱛ ᱠᱚ ᱮᱯᱮᱢ ᱪᱟᱯᱟᱞᱟ᱾ ᱡᱮᱜᱮᱛ ᱡᱟᱠᱟᱛ ᱨᱟᱡᱽᱟᱹᱨᱤ ᱚᱵᱚᱥᱛᱷᱟ, ᱠᱟᱹᱣᱰᱤᱟᱹᱨᱤ ᱚᱵᱚᱥᱛᱷᱟ, ᱡᱳᱜᱟᱡᱳᱜᱽ ᱵᱮᱵᱚᱥᱛᱷᱟ ᱮᱢᱟᱱ ᱛᱮᱭᱟᱜ ᱥᱟᱛᱟᱢ ᱟᱛᱮᱫ ᱦᱚᱸᱠᱚ ᱜᱟᱞᱢᱟᱨᱟᱣᱟ ᱢᱮᱱᱛᱮ ᱵᱟᱲᱟᱭ ᱟᱠᱟᱱᱟ᱾ ᱢᱟᱨᱟᱝ ᱢᱚᱱᱛᱨᱤ ᱫᱚ ᱜᱟᱯᱟ ᱠᱮᱫᱟᱨᱱᱟᱛᱷ ᱟᱨ ᱵᱚᱫᱨᱤᱱᱟᱛᱷ ᱦᱤᱨᱤᱭ ᱥᱮᱱᱚᱜᱼᱟ᱾ ᱜᱳᱨᱤᱠᱩᱱᱰ ᱠᱷᱚᱱᱟᱜ ᱠᱮᱫᱟᱨᱱᱟᱛᱷ ᱥᱟᱶᱛᱮ ᱜᱳᱵᱤᱱᱫᱚ ᱜᱷᱟᱴ ᱠᱷᱚᱱᱟᱜ ᱦᱮᱢᱠᱩᱱᱰ ᱥᱟᱦᱤᱵ ᱥᱟᱶ ᱡᱚᱯᱚᱲ ᱵᱟᱨ ᱜᱚᱴᱟᱝ ᱱᱟᱣᱟ ᱨᱳᱯᱣᱮ ᱯᱟᱱᱛᱷᱟ ᱞᱟᱹᱭ ᱛᱮᱦᱚᱸ ᱫᱷᱤᱨᱤ ᱵᱤᱫ ᱥᱟᱹᱜᱩᱱᱟ᱾ ᱫᱷᱚᱱᱛᱮᱨᱟᱥ ᱞᱟᱥᱟᱲᱦᱮᱫ ᱛᱮ ᱢᱟᱨᱟᱝ ᱢᱚᱱᱛᱨᱤ ᱫᱚ 22 ᱚᱠᱴᱳᱵᱚᱨ ᱦᱤᱞᱳᱜ ᱵᱷᱤᱰᱤᱭᱳ ᱠᱚᱱᱯᱷᱟᱨᱮᱱᱥ ᱛᱟᱞᱟᱛᱮ ᱢᱚᱫᱽᱫᱷᱚᱯᱨᱚᱫᱮᱥ ᱨᱮᱭᱟᱜ ᱥᱟᱛᱱᱟ ᱨᱮ ᱟᱵᱟᱥ ᱡᱳᱡᱚᱱᱟ ᱟᱣᱛᱟᱨᱮ 4051,000 ᱥᱩᱵᱤᱫᱷᱟ ᱠᱚ ᱧᱟᱢᱮᱫ ᱠᱟᱱ ᱦᱚᱲ ᱠᱚᱣᱟᱜ ᱚᱲᱟᱜ ᱵᱚᱞᱚᱱ ᱟᱠᱷᱲᱟ ᱨᱮ ᱥᱮᱞᱮᱫᱚᱜᱼᱟ᱾ ᱢᱚᱫᱽᱫᱷᱚᱯᱨᱚᱫᱮᱥ ᱨᱮ ᱱᱮ ᱦᱟᱹᱵᱤᱡ ᱛᱮ ᱱᱚᱣᱟ ᱯᱟᱱᱛᱷᱟ ᱨᱮ 35,000 ᱠᱟᱨᱳᱲ ᱴᱟᱠᱟ ᱠᱷᱚᱨᱚᱪ ᱠᱟᱛᱮ 29 ᱞᱟᱠᱷ ᱚᱲᱟᱜ ᱛᱮᱭᱟᱨ ᱟᱠᱟᱱᱟ᱾ ᱠᱮᱱᱫᱨᱤᱭᱚ ᱥᱮᱪᱮᱫ ᱰᱤᱯᱟᱨᱴ ᱢᱚᱱᱛᱨᱤ ᱫᱷᱚᱨᱢᱮᱱᱫᱨᱚ ᱯᱨᱚᱫᱷᱟᱱ ᱫᱤᱥᱩᱣᱟᱹ ᱠᱚᱣᱟᱜ ᱯᱚᱨᱟᱢᱮᱥ ᱟᱨ ᱢᱚᱛᱟᱢᱚᱛ ᱦᱟᱛᱟᱣ ᱠᱟᱛᱮ ᱱᱮᱥᱱᱟᱞ ᱠᱨᱮᱰᱤᱴ ᱯᱷᱨᱮᱢᱣᱟᱨᱠ ᱥᱮ NCF ᱨᱮᱭᱟᱜ ᱢᱤᱫᱴᱟᱝ ᱠᱷᱚᱥᱲᱟᱭ ᱛᱮᱭᱟᱨ ᱟᱠᱟᱫᱟ᱾ ᱥᱮᱪᱮᱫ ᱵᱮᱵᱚᱥᱛᱷᱟ ᱨᱮ ᱠᱟᱹᱨᱤᱜᱚᱨᱤ ᱥᱮᱪᱮᱫ ᱦᱚᱸ ᱥᱮᱞᱮᱫ ᱨᱮᱭᱟᱜ ᱥᱚᱨᱠᱟᱨᱤ ᱩᱫᱽᱡᱳᱜᱽ ᱦᱟᱛᱟᱣ ᱟᱠᱟᱱᱟ᱾ ᱯᱟᱹᱴᱷᱩᱣᱟᱹ ᱠᱚᱣᱟᱜ ᱞᱟᱦᱟᱱᱛᱤ ᱞᱟᱹᱭᱛᱮ ᱵᱨᱤᱛᱛᱤᱢᱩᱞᱚᱠ ᱥᱮᱪᱮᱫ ᱥᱟᱶᱛᱮ ᱞᱮᱠᱟᱛᱮ ᱥᱱᱟᱛᱚᱠ ᱥᱟᱶᱛᱮ D.El.Ed ᱠᱚ ᱯᱟᱥ ᱟᱠᱟᱫ ᱯᱨᱟᱨᱛᱷᱤ ᱠᱚᱦᱚᱸ ᱴᱮᱴ ᱨᱮ ᱫᱩᱲᱩᱵ ᱨᱮᱭᱟᱜ ᱫᱟᱣ ᱠᱚ ᱧᱟᱢᱟ᱾ ᱴᱮᱴ ᱨᱮ ᱫᱩᱲᱩᱵ ᱞᱟᱹᱜᱤᱫ ᱯᱨᱟᱨᱛᱷᱤ ᱠᱚᱫᱚ 500 ᱦᱤᱸᱥ ᱱᱚᱢᱵᱚᱨ ᱦᱤᱞᱳᱜ ᱩᱪᱪᱚ ᱢᱟᱫᱽᱫᱷᱚᱢᱤᱠ ᱯᱟᱥ ᱦᱩᱭᱩᱜ ᱛᱟᱠᱚᱣᱟ, ᱥᱟᱶᱛᱮ 2 ᱥᱮᱨᱢᱟ ᱨᱮᱭᱟᱜ D.El.Ed ᱟᱨ ᱵᱟᱝ 4 ᱥᱮᱨᱢᱟ ᱨᱮᱭᱟᱜ B.El.Ed ᱵᱟᱝ ᱨᱮᱦᱚᱸ ᱥᱯᱮᱥᱟᱞ ᱮᱰᱩᱠᱮᱥᱚᱱ RCI ᱚᱱᱩᱢᱳᱫᱤᱛᱚ D.Ed course ᱠᱚᱨᱟᱣ ᱛᱟᱦᱮᱸ ᱞᱮᱱ ᱨᱮᱦᱚᱸ ᱫᱚᱨᱠᱷᱟᱥᱛᱚ ᱜᱟᱱᱚᱜᱼᱟ᱾ ᱰᱷᱟᱹᱨᱣᱟᱹᱜ ᱨᱮ ᱞᱟᱹᱭ ᱛᱟᱦᱮᱸ ᱠᱟᱱᱟ, ᱥᱱᱟᱛᱚᱠ ᱯᱨᱟᱨᱛᱷᱤ ᱠᱚᱫᱚ B.Ed ᱛᱟᱦᱮᱸ ᱞᱮᱱ ᱠᱷᱟᱱ ᱠᱚ ᱫᱚᱨᱠᱷᱟᱥᱛᱚ ᱫᱟᱲᱮᱭᱟᱜᱼᱟ᱾ ᱱᱟᱣᱟ ᱱᱤᱨᱫᱮᱥᱤᱠᱟ ᱞᱮᱠᱟᱛᱮ ᱥᱱᱟᱛᱚᱠ ᱯᱨᱟᱨᱛᱷᱤ ᱠᱚᱫᱚ 2 ᱥᱮᱨᱢᱟ ᱨᱮᱭᱟᱜ D.El.Ed ᱠᱚᱨᱟᱣ ᱛᱟᱦᱮᱸ ᱨᱮᱦᱚᱸ ᱠᱚ ᱫᱚᱨᱠᱷᱟᱥᱛᱚ ᱫᱟᱲᱮᱭᱟᱜᱼᱟ᱾ ᱞᱟᱹᱭ ᱛᱚᱨᱟ ᱞᱮᱠ ᱠᱟᱱᱟ, ᱫᱟᱨᱟᱭ ᱠᱟᱱ 11 ᱰᱤᱥᱮᱢᱵᱚᱨ ᱱᱟᱣᱟ ᱵᱤᱱᱤᱰ ᱫᱚ ᱦᱟᱛᱟᱣᱚᱜᱼᱟ᱾ ᱯᱨᱟᱭᱢᱟᱨᱤ ᱢᱟᱪᱮᱫ ᱵᱟᱦᱟᱞᱤ ᱨᱮ 2014 ᱥᱟᱞᱮ ᱨᱮᱱ ᱴᱮᱴ ᱯᱨᱟᱨᱛᱷᱤ ᱠᱚᱣᱟᱜ ᱫᱟᱹᱵᱤ ᱟᱨᱦᱚᱸᱭ ᱵᱟᱹᱛᱤᱞ ᱠᱮᱫᱟ ᱯᱨᱟᱭᱢᱟᱨᱤ ᱥᱮᱪᱮᱫ ᱯᱚᱨᱥᱚᱫ ᱨᱮᱱ ᱯᱟᱨᱥᱮᱛ ᱜᱳᱣᱛᱚᱢ ᱯᱟᱞ᱾ ᱩᱱᱤ ᱫᱚ ᱯᱚᱥᱴᱚ ᱥᱟᱺᱦᱤᱡ ᱮ ᱞᱟᱹᱭ ᱠᱟᱫᱟ, ᱯᱩᱨᱟᱹᱯᱩᱨᱤ ᱟᱹᱱ ᱟᱹᱨᱤ ᱢᱟᱱᱟᱣ ᱵᱟᱛᱟᱣ ᱠᱟᱛᱮᱫ ᱜᱮ ᱵᱟᱦᱟᱞᱤ ᱠᱟᱹᱢᱤ ᱫᱚ ᱢᱩᱪᱟᱹᱫᱚᱜᱼᱟ᱾ ᱛᱮᱦᱮᱧ ᱠᱷᱚᱵᱚᱨᱤᱭᱟᱹ ᱥᱟᱶᱛᱮ ᱨᱚᱯᱚᱲ ᱚᱠᱛᱮ ᱯᱚᱨᱥᱚᱫ ᱯᱟᱨᱥᱮᱛ ᱞᱟᱹᱭ ᱠᱟᱫᱟᱭ, ᱢᱟᱪᱮᱫ ᱵᱟᱦᱟᱞᱤ ᱨᱮ ᱨᱤᱞᱤᱯᱷᱤᱞᱤ ᱵᱟᱹᱡᱟᱹᱭ ᱛᱟᱦᱮᱱᱟ᱾ ᱟᱸᱫᱳᱲ ᱠᱷᱚᱱ ᱥᱟᱦᱟ ᱠᱟᱛᱮ ᱵᱟᱦᱟᱞᱤ ᱠᱟᱹᱢᱤᱦᱚᱨᱟ ᱨᱮ ᱥᱮᱞᱮᱫᱚᱜ ᱞᱟᱹᱜᱤᱫ ᱩᱱᱤ ᱫᱚ ᱯᱨᱟᱨᱛᱷᱤ ᱠᱚ ᱴᱷᱮᱱ ᱱᱮᱦᱚᱨ ᱮ ᱫᱚᱦᱚ ᱟᱠᱟᱫᱟ᱾ ᱱᱚᱛᱮ ᱟᱸᱫᱳᱲ ᱯᱟᱞᱴᱟ ᱟᱸᱫᱳᱲ ᱛᱮ ᱩᱨᱜᱩᱢ ᱟᱠᱟᱱᱟ ᱥᱚᱞᱴ ᱞᱮᱠ ᱨᱮᱭᱟᱜ ᱠᱚᱨᱩᱱᱟᱢᱚᱭᱤ ᱮᱞᱟᱠᱟ᱾ 2014 ᱥᱟᱞᱮ ᱨᱮ ᱴᱮᱴ ᱯᱟᱥ ᱟᱠᱟᱫ ᱯᱨᱟᱨᱛᱷᱤ ᱠᱚ ᱵᱤᱨᱩᱫᱷ ᱛᱮ ᱱᱤᱭᱟᱹ ᱵᱟᱨ ᱫᱚ ᱯᱟᱞᱴᱟ ᱟᱸᱫᱳᱲ ᱨᱮᱠᱚ ᱯᱷᱮᱰ ᱮᱱᱟ 2017 ᱥᱟᱞᱮ ᱨᱮᱱ ᱴᱮᱴ ᱯᱟᱥ ᱟᱠᱟᱫ ᱯᱨᱟᱨᱛᱷᱤ ᱠᱚ᱾ ᱠᱚᱨᱩᱱᱟᱢᱚᱭᱤ ᱨᱮ ᱯᱨᱟᱭᱢᱟᱨᱤ ᱥᱮᱪᱮᱫ ᱯᱚᱨᱥᱚᱫ ᱵᱷᱚᱵᱚᱱ ᱥᱩᱨ ᱨᱮ ᱨᱮᱸᱰᱷᱟ ᱨᱮ ᱢᱮᱱᱟᱜ ᱠᱚᱣᱟ 2014 ᱥᱟᱞᱮ ᱨᱮᱱ ᱯᱟᱥ ᱟᱠᱟᱫ ᱯᱨᱟᱨᱛᱷᱤ ᱠᱚ᱾ ᱚᱱᱟ ᱥᱩᱨ ᱨᱮᱜᱮ ᱛᱮᱦᱮᱧ ᱯᱟᱞᱴᱟ ᱟᱸᱫᱳᱲ ᱠᱚ ᱮᱦᱚᱵ ᱠᱮᱫᱟ 2017 ᱥᱟᱞᱮ ᱨᱮᱱ ᱴᱮᱴ ᱯᱟᱥ ᱯᱨᱟᱨᱛᱷᱤ᱾ ᱩᱱᱠᱩᱣᱟᱜ ᱫᱟᱹᱵᱤ, 2014 ᱥᱟᱞᱮ ᱨᱮ ᱯᱟᱥ ᱟᱠᱟᱫ ᱯᱨᱟᱨᱛᱷᱤ ᱠᱚᱫᱚ ᱵᱟᱵᱟᱨ ᱫᱷᱟᱣ ᱤᱱᱴᱟᱨᱵᱷᱤᱭᱩ ᱨᱮ ᱫᱟᱣ ᱠᱚ ᱧᱟᱢ ᱟᱠᱟᱫᱟ᱾ ᱩᱱᱠᱩ ᱟᱨᱦᱚᱸ ᱤᱱᱴᱟᱨᱵᱷᱤᱭᱩ ᱨᱮ ᱫᱟᱣ ᱠᱚ ᱧᱟᱢ ᱞᱮᱠᱷᱟᱱ ᱪᱟᱹᱠᱨᱤ ᱨᱮᱱᱟᱜ ᱥᱩᱡᱳᱜᱽ ᱠᱚᱢᱟᱣᱚᱜᱼᱟ ᱢᱮᱱᱛᱮ 2017 ᱥᱟᱞ ᱨᱮᱱ ᱴᱮᱴ ᱯᱟᱥ ᱯᱨᱟᱨᱛᱷᱤ ᱠᱚᱣᱟᱜ ᱞᱟᱹᱞᱤᱥ᱾ ᱩᱛᱛᱚᱨ ᱟᱱᱫᱟᱢᱟᱱ ᱥᱟᱜᱚᱨ ᱥᱟᱶᱛᱮ ᱫᱚᱠᱷᱤᱱ ᱟᱱᱫᱟᱢᱟᱱ ᱥᱟᱜᱚᱨ ᱟᱨ ᱫᱚᱠᱷᱤᱱ ᱯᱩᱨᱩᱵ ᱵᱚᱝᱜᱳᱯ ᱥᱟᱜᱚᱨ ᱪᱮᱛᱟᱱ ᱨᱮ ᱢᱤᱫ ᱱᱤᱢᱱᱚ ᱪᱟᱯ ᱥᱤᱨᱡᱟᱹᱣ ᱟᱠᱟᱱᱟ᱾ ᱚᱱᱟ ᱫᱚ ᱵᱟᱹᱭ ᱵᱟᱹᱭᱛᱮ ᱯᱚᱪᱷᱤᱢ ᱩᱛᱛᱚᱨ ᱯᱚᱪᱷᱤᱢ ᱱᱟᱠᱷᱟ ᱥᱮᱫ ᱛᱮ ᱫᱟᱨᱟᱭ ᱠᱟᱱ 22 ᱢᱟᱹᱦᱤᱛ ᱦᱤᱞᱳᱜ ᱱᱤᱢᱱᱚ ᱪᱟᱯ ᱞᱮᱠᱟᱛᱮ ᱥᱮᱴᱮᱨᱚᱜᱼᱟ᱾ 23 ᱢᱟᱹᱦᱤᱛ ᱚᱱᱟ ᱫᱚ ᱜᱟᱹᱦᱤᱨ ᱱᱤᱢᱱᱚ ᱪᱟᱯ ᱨᱮ ᱥᱮᱴᱮᱨᱚᱜᱼᱟ᱾ 24 ᱢᱟᱹᱦᱤᱛ ᱚᱛᱮ ᱢᱟᱦᱟ ᱩᱛᱛᱚᱨ ᱱᱟᱠᱷᱟ ᱥᱮᱫ ᱟᱹᱪᱩᱨ ᱠᱟᱛᱮ ᱟᱨᱦᱚᱸ ᱫᱟᱲᱮ ᱥᱟᱧᱪᱟᱣ ᱠᱟᱛᱮ ᱦᱟᱫᱟᱨ ᱵᱷᱟᱨᱰᱚ ᱦᱚᱭ ᱛᱮᱭᱟᱨᱚᱜᱼᱟ ᱢᱮᱱᱛᱮ ᱦᱚᱭ ᱦᱤᱸᱥᱤᱫ ᱰᱤᱯᱟᱨᱴ ᱯᱟᱦᱴᱟ ᱠᱷᱚᱱ ᱵᱟᱲᱟᱭ ᱧᱟᱢ ᱟᱠᱟᱱᱟ᱾ ᱫᱟᱨᱟᱭ ᱠᱟᱱ 25 ᱢᱟᱹᱦᱤᱛ ᱚᱱᱟ ᱵᱷᱟᱨᱰᱚ ᱫᱚ ᱩᱛᱛᱚᱨ ᱟᱨ ᱩᱛᱛᱚᱨ ᱯᱩᱨᱩᱵ ᱥᱮᱫ ᱢᱚᱦᱰᱟ ᱠᱟᱛᱮ ᱯᱚᱪᱷᱤᱢ ᱵᱟᱝᱞᱟ ᱥᱟᱶᱛᱮ ᱵᱟᱝᱞᱟᱫᱮᱥ ᱥᱟᱹᱢᱩᱫ ᱡᱟᱯᱟᱜ ᱳᱰᱤᱥᱟ ᱮᱞᱟᱠᱟ ᱨᱮ ᱵᱚᱞᱚᱱᱟ ᱢᱮᱱᱛᱮ ᱵᱟᱲᱟᱭ ᱠᱟᱱᱟ᱾ ᱚᱱᱟ ᱠᱷᱟᱹᱛᱤᱨ ᱫᱚᱠᱷᱤᱱ ᱵᱚᱝᱜᱚ ᱨᱮᱭᱟᱜ ᱡᱮᱞᱟ ᱠᱚᱨᱮ ᱡᱟᱹᱥᱛᱤ ᱜᱮ ᱫᱟᱜ ᱡᱟᱹᱲᱤ ᱦᱩᱭ ᱫᱟᱲᱮᱭᱟᱜᱼᱟ ᱢᱮᱱᱛᱮ ᱢᱚᱱᱮ ᱦᱩᱭᱩᱜ ᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾